ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱡᱟᱢᱵᱚᱱᱤ ᱵᱚᱱᱚᱛ ᱨᱮᱱᱟᱜ ᱫᱟᱢᱡᱷᱳᱲ ᱵᱤᱨ ᱨᱮ ᱛᱮᱦᱮᱧ ᱡᱷᱟᱲᱠᱷᱚᱸᱰ ᱯᱚᱱᱚᱛ ᱪᱟᱠᱩᱞᱤᱭᱟ ᱵᱞᱚᱠ ᱟᱨ ᱳᱭᱮᱥᱴ ᱵᱮᱝᱜᱚᱞ ᱯᱚᱱᱚᱛ ᱡᱟᱢᱵᱚᱱᱤ ᱵᱞᱚᱠ ᱨᱮᱱ ᱥᱟᱱᱟᱢ ᱟᱹᱫᱤᱢ ᱠᱚ ᱟᱠᱚᱣᱟᱜ ᱥᱮᱨᱣᱟ ᱨᱮᱱᱟᱜ ᱠᱟᱹᱢᱤ ᱦᱚᱨᱟ ᱛᱚᱨᱟᱣ ᱞᱟᱹᱜᱤᱫ ᱛᱮ ᱵᱤᱨ ᱥᱮᱸᱫᱽᱨᱟ ᱛᱮᱠᱚ ᱪᱟᱞᱟᱜ ᱠᱟᱱᱟ᱾ ᱵᱟᱲᱟᱭ ᱟᱠᱟᱱᱟ ᱵᱟᱝᱢᱟ ᱛᱮᱦᱮᱧ ᱛᱟᱨᱟᱥᱤᱧ ᱵᱮᱲᱟ ᱫᱚ ᱜᱟᱰᱟ ᱫᱷᱟᱨᱮ ᱨᱮᱜᱮ ᱠᱚ ᱵᱟᱥᱟᱜᱼᱟ ᱟᱨ ᱤᱱᱟᱹ ᱛᱟᱭᱚᱢ ᱜᱮ ᱥᱟᱱᱟᱢ ᱠᱚ ᱢᱤᱫ ᱡᱩᱢᱤᱫ ᱠᱟᱛᱮ ᱨᱟᱱ ᱨᱮᱦᱮᱫ ᱥᱮᱸᱫᱽᱨᱟ ᱠᱚ ᱩᱰᱩᱠᱚᱜᱼᱟ ᱜᱟᱯᱟ᱾ ᱛᱮᱦᱮᱧ ᱫᱚ ᱱᱚᱜᱼᱚᱭ ᱠᱟᱹᱯᱤ ᱵᱮᱸᱴ ᱨᱟᱹᱯᱩᱫ ᱠᱟᱱᱟ ᱛᱚ, ᱟᱫᱚ ᱚᱱᱟ ᱤᱭᱟᱹᱛᱮ ᱵᱮᱸᱴ ᱤᱫᱤᱧ ᱦᱮᱡ ᱟᱠᱟᱱᱟ ᱱᱚᱣᱟ ᱤᱭᱟᱹ ᱵᱤᱨ᱾ ᱟᱪᱪᱷᱟ, ᱚᱱᱠᱟ ᱫᱚ ᱮᱢᱱᱤ ᱥᱚᱢᱚᱭ ᱫᱚ ᱵᱤᱨ ᱵᱟᱢ ᱦᱮᱡ ᱵᱟᱲᱟᱜᱼᱟ? ᱟᱨ ᱴᱟᱭᱤᱢ ᱠᱚ ᱵᱟᱝ ᱧᱟᱢᱚᱜᱼᱟ, ᱥᱚᱢᱚᱭ ᱠᱚ ᱟᱨᱠᱤ, ᱫᱚᱢᱮ ᱦᱚᱲ ᱠᱚ ᱧᱮᱞᱚᱜ ᱠᱟᱱᱟ᱾ ᱟᱪᱪᱷᱟ᱾ ᱵᱤᱨ ᱠᱚᱨᱮ᱾ ᱚ, ᱛᱮᱦᱮᱧ ᱫᱚ ᱩᱱᱠᱩ ᱥᱟᱞᱟᱜ ᱛᱮ ᱟᱢ ᱦᱚᱸ ᱢᱤᱫᱴᱤᱡ ᱠᱟᱹᱯᱤ ᱵᱮᱸᱴ ᱥᱮᱸᱫᱽᱨᱟᱭᱮᱫᱟᱢ? ᱠᱟᱹᱯᱤ ᱵᱮᱸᱴ ᱤᱫᱤᱧ ᱦᱮᱡ ᱟᱠᱟᱱᱟ ᱟᱨᱠᱤ, ᱧᱮᱞᱮᱫ ᱠᱚᱣᱟᱧ ᱦᱚᱲ ᱠᱚ ᱫᱚᱢᱮ ᱠᱚ ᱧᱮᱞᱚᱜ ᱠᱟᱱᱟ᱾ ᱛᱮᱦᱮᱧ ᱫᱚ ᱫᱟᱢᱡᱷᱩᱨ ᱥᱮᱸᱫᱽᱨᱟ᱾ ᱟᱪᱪᱷᱟ, ᱱᱚᱣᱟ ᱫᱚ ᱛᱤᱥ ᱠᱷᱚᱱ ᱚᱱᱠᱟ ᱫᱚ ᱦᱩᱭᱩᱜᱼᱟ? ᱱᱚᱣᱟ ᱫᱚ ᱟᱹᱰᱤ ᱥᱮᱨᱢᱟ ᱠᱷᱚᱱ ᱜᱮ ᱦᱩᱭ ᱦᱮᱡ ᱟᱠᱟᱱᱟ᱾ ᱟᱞᱮ ᱜᱤᱫᱽᱨᱟᱹ ᱠᱷᱚᱱ ᱜᱮᱞᱮ ᱧᱮᱞ ᱟᱹᱜᱩᱭᱮᱫᱼᱟ ᱞᱮ ᱱᱚᱣᱟ ᱥᱮᱸᱫᱽᱨᱟ ᱫᱚ ᱦᱟᱸᱜ᱾ ᱟᱫᱚ ᱚᱱᱟ ᱠᱷᱟᱹᱛᱤᱨ ᱛᱮ ᱟᱞᱮ ᱦᱚᱸᱞᱮ ᱥᱮᱸᱫᱽᱨᱟᱭᱮᱫ ᱜᱮᱭᱟ᱾ ᱟᱪᱪᱷᱟ, ᱟᱪᱪᱷᱟ᱾ ᱟᱨ ᱱᱚᱣᱟ ᱫᱚ ᱚᱱᱠᱟ ᱫᱚ ᱚᱠᱟ ᱠᱚᱨᱮᱱ ᱦᱮᱡ ᱟᱠᱟᱱᱟ ᱯᱮ? ᱱᱚᱣᱟ ᱫᱚ ᱟᱹᱰᱤ ᱡᱟᱭᱜᱟ ᱠᱚᱨᱮᱱ ᱜᱮ ᱢᱮᱱᱟᱜ ᱠᱚᱣᱟ᱾ ᱱᱚᱣᱟ ᱥᱩᱨ ᱥᱩᱯᱩᱨ ᱠᱚᱨᱮᱱ ᱢᱟᱱᱮ ᱟᱹᱰᱤ ᱜᱟᱱ ᱯᱤᱠᱟᱯ ᱛᱮᱦᱚᱸ ᱠᱚ ᱦᱮᱡ ᱟᱠᱟᱱ ᱜᱮᱭᱟ ᱥᱮᱸᱫᱽᱨᱟ᱾ ᱛᱮᱦᱮᱧ ᱥᱴᱮᱥᱚᱱ ᱠᱚᱨᱮ ᱯᱤᱠᱟᱯ ᱠᱚᱠᱚ ᱫᱚᱦᱚ ᱟᱠᱟᱫᱼᱟ, ᱠᱟᱹᱱᱤᱢᱩᱞᱤ ᱥᱴᱮᱥᱚᱱ ᱠᱚᱨᱮ᱾ ᱚᱱᱠᱟ ᱫᱚ ᱛᱤᱨᱮ ᱩᱰᱩᱠ ᱠᱟᱱᱟ ᱯᱮ? ᱥᱮᱛᱟᱜ ᱨᱮᱞᱮ ᱩᱰᱩᱠ ᱠᱟᱱᱟ᱾ ᱟᱨ ᱨᱩᱣᱟᱹᱲ ᱟᱯᱮ ᱛᱤᱨᱮ? ᱛᱟᱨᱟᱥᱤᱧ ᱨᱮ, ᱟᱹᱭᱩᱵ ᱵᱮᱲᱟ ᱦᱟᱸᱜ, ᱟᱹᱭᱩᱵ ᱛᱮᱫᱚ ᱚᱲᱟᱜ ᱞᱮ ᱥᱮᱴᱮᱨᱚᱜᱼᱟ ᱦᱟᱸᱜ᱾ ᱤᱧ ᱥᱮᱸᱫᱽᱨᱟᱭᱮᱫᱟᱹᱧ ᱚᱱᱟ ᱵᱤᱨ ᱨᱮᱭᱟᱜ ᱨᱟᱱ ᱢᱩᱨᱜᱟᱹᱱ ᱠᱚ, ᱤᱭᱟᱹ ᱠᱚ, ᱫᱟᱨᱮ ᱱᱟᱹᱲᱤ ᱡᱟ ᱠᱤᱪᱷᱩ ᱦᱮᱱᱟᱜᱼᱟ, ᱚᱱᱟ ᱠᱚ ᱧᱮᱞ ᱞᱟᱹᱜᱤᱫ ᱛᱮ, ᱚᱱᱟᱜᱮ ᱜᱤᱫᱽᱨᱟᱹ ᱠᱚᱧ ᱥᱮᱬᱟ ᱦᱚᱴᱚ ᱟᱠᱚᱣᱟ, ᱚᱱᱟ ᱞᱟᱹᱜᱤᱫ ᱛᱮ ᱤᱧ ᱫᱚᱧ ᱦᱮᱡ ᱟᱠᱟᱱᱟ ᱥᱮᱸᱫᱽᱨᱟ᱾ আমরা এখানে এসেছি ওই, মানে কি বলবো, কারণ ওই মানে বনপশু, মানে বন শিকার, কিছু মানুষ শিকার টিকার করে, এইসব ব্যাপার নিয়ে মাইক নিয়ে আমরা এসেছি ক্যানভাসিংয়ে, মানুষকে সচেতন করার জন্য, যাতে না মানুষ এই লেভেলের পশু জীবজন্তু যাতে না হত্যা করে। হ্যাঁ, এটাই মানুষকে জাস্ট মানুষকে একটু সচেতন করার জন্য আমরা এসেছি আর কি। ᱠᱷᱚᱵᱚᱨ ᱨᱮᱱᱟᱜ ᱵᱟᱹᱲᱛᱤ ᱵᱚᱱ ᱵᱟᱰᱟᱭᱟ, ᱟᱨ ᱚᱱᱟ ᱠᱷᱟᱹᱛᱤᱨ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱩᱯᱮᱱᱫᱨᱚ ᱦᱮᱢᱵᱨᱚᱢ᱾ ᱩᱯᱮᱱᱫᱨᱚ, ᱚᱠᱟ ᱠᱚ ᱴᱚᱴᱷᱟ ᱨᱮᱱ ᱦᱚᱲ ᱠᱚ ᱱᱚᱣᱟ ᱥᱮᱸᱫᱽᱨᱟ ᱫᱚᱠᱚ ᱥᱮᱱᱚᱜ ᱠᱟᱱᱟ? ᱦᱮᱸ, ᱠᱩᱱᱟᱹᱢᱤ, ᱱᱚᱣᱟ ᱫᱟᱢᱡᱷᱳᱨ ᱥᱮᱸᱫᱽᱨᱟ ᱫᱚ ᱟᱥᱚᱠᱟᱭᱛᱮ ᱵᱟᱹᱭᱥᱟᱹᱠᱷ ᱵᱚᱸᱜᱟ ᱨᱮᱱᱟᱜ 8 ᱛᱟᱹᱨᱤᱠᱷ ᱦᱩᱭᱩᱜᱼᱟ, ᱦᱟᱨ ᱥᱮᱨᱢᱟ ᱜᱮ᱾ ᱟᱨ ᱱᱚᱣᱟ ᱫᱚ ᱦᱟᱸᱜ ᱛᱤᱥ ᱠᱷᱚᱱ ᱦᱩᱭᱩᱜ ᱠᱟᱱᱟ, ᱡᱟᱦᱟᱸᱭ ᱱᱤᱛᱚᱜ ᱥᱮᱸᱫᱽᱨᱟ ᱠᱚ ᱧᱟᱢ ᱞᱮᱫ ᱠᱚᱣᱟ ᱥᱤᱠᱟᱹᱨᱤᱭᱟᱹ ᱠᱚ, ᱩᱱᱠᱩ ᱫᱚ ᱱᱤᱛᱚᱜ ᱵᱟᱠᱚ ᱞᱟᱹᱭ ᱫᱟᱲᱮᱭᱟᱜ ᱠᱟᱱᱟ ᱠᱚ᱾ ᱱᱚᱣᱟ ᱫᱚ ᱦᱟᱯᱲᱟᱢ ᱠᱷᱚᱱ ᱜᱮ ᱱᱚᱣᱟ ᱥᱮᱸᱫᱽᱨᱟ ᱫᱚ ᱦᱩᱭ ᱦᱤᱡᱩᱜ ᱠᱟᱱᱟ᱾ ᱟᱨ ᱱᱚᱰᱮ ᱥᱮᱸᱫᱽᱨᱟ ᱠᱚ ᱟᱥᱚᱠᱟᱭᱛᱮ ᱦᱤᱡᱩᱜ ᱟᱠᱚ ᱡᱷᱟᱲᱠᱷᱚᱸᱰ ᱨᱮᱱ ᱪᱟᱠᱩᱞᱤᱭᱟᱹ ᱵᱞᱚᱠ ᱨᱮᱱ ᱢᱮᱠᱥᱤᱢᱟᱢ ᱜᱮ, ᱟᱨ ᱥᱟᱶ ᱥᱟᱶᱛᱮ ᱡᱟᱢᱵᱚᱱᱤ ᱵᱞᱚᱠ ᱨᱮᱱ ᱚᱫᱷᱤᱠᱟᱝᱥᱚ ᱟᱛᱳ ᱨᱮᱱ᱾ ᱜᱟᱞᱢᱟᱨᱟᱣ ᱛᱟᱞᱟᱨᱮ ᱱᱤᱭᱟᱹ ᱴᱩᱠᱩ ᱵᱟᱰᱟᱭᱮᱱᱟ ᱡᱮ 12 ᱛᱷᱮᱠᱮ 14 ᱢᱚᱣᱡᱮ ᱮᱞᱟᱠᱟ ᱨᱮᱱ ᱟᱛᱳ ᱨᱮᱱ ᱦᱚᱲ ᱠᱚ ᱥᱟᱱᱟᱢ ᱱᱚᱣᱟ ᱥᱮᱸᱫᱽᱨᱟ ᱨᱮᱠᱚ ᱵᱷᱟᱜᱽ ᱠᱚ ᱦᱟᱛᱟᱣᱟ᱾ ᱦᱮᱸ, ᱠᱩᱱᱟᱹᱢᱤ᱾ ᱟᱨ ᱡᱟᱦᱟᱸ ᱞᱮᱠᱟ ᱫᱤᱱ ᱯᱟᱨᱚᱢᱚᱜ ᱠᱟᱱᱟ, ᱧᱮᱞᱚᱜ ᱠᱟᱱᱟ ᱱᱚᱣᱟ ᱥᱮᱸᱫᱽᱨᱟ ᱠᱟᱨᱠᱟ ᱠᱚ ᱟᱹᱰᱤ ᱠᱚᱢ ᱜᱮ ᱦᱚᱲ ᱠᱚᱠᱚ ᱪᱟᱞᱟᱜ ᱠᱟᱱᱟ, ᱥᱮ ᱥᱟᱱᱛᱟᱲ ᱠᱚ ᱟᱹᱰᱤ ᱠᱚᱢ ᱠᱚ ᱩᱰᱩᱠᱚᱜ ᱠᱟᱱᱟ᱾ ᱱᱚᱣᱟ ᱨᱮᱱᱟᱜ ᱚᱡᱮ ᱪᱮᱫ ᱦᱩᱭ ᱫᱟᱲᱮᱭᱟᱜᱼᱟ? ᱟᱥᱚᱞᱮ ᱠᱚᱢ ᱫᱚ ᱚᱱᱠᱟ ᱫᱚ ᱵᱟᱝᱟ᱾ ᱥᱮᱸᱫᱽᱨᱟ ᱫᱚ ᱡᱟᱦᱟᱸ ᱞᱮᱠᱟ ᱦᱤᱡᱩᱜ ᱟᱠᱚ ᱟᱛᱳ ᱚᱲᱟᱜ ᱛᱮ, ᱢᱤᱫ ᱥᱟᱝ ᱛᱮᱫᱚ, ᱢᱤᱫ ᱞᱟᱭᱤᱱ ᱛᱮ ᱥᱮ ᱢᱤᱫ ᱥᱟᱝ ᱛᱮᱫᱚ ᱚᱱᱠᱟ ᱫᱚ ᱵᱟᱠᱚ ᱥᱮᱸᱫᱽᱨᱟᱭᱟ᱾ ᱚᱱᱟ ᱜᱤᱯᱤᱛᱤᱡ ᱴᱟᱺᱰᱤ ᱡᱟᱦᱟᱸ ᱫᱟᱢᱡᱷᱳᱨ ᱢᱚᱣᱡᱟ ᱨᱮ ᱢᱮᱱᱟᱜᱼᱟ, ᱫᱟᱢᱡᱷᱳᱨ ᱰᱟᱹᱦᱤ, ᱚᱸᱰᱮ ᱥᱮᱴᱮᱨ ᱞᱮᱱᱠᱷᱟᱱ ᱠᱤ ᱚᱸᱰᱮ ᱧᱮᱞ ᱞᱮᱠᱷᱟᱱ ᱵᱩᱡᱷᱟᱹᱜᱼᱟ ᱡᱮ ᱥᱮᱸᱫᱽᱨᱟ ᱫᱚ ᱱᱟᱯᱟᱭ ᱦᱚᱲ ᱮᱵᱚᱝ ᱡᱟᱹᱥᱛᱤ ᱦᱚᱲ ᱜᱮ ᱦᱤᱡᱩᱜ ᱟᱠᱚ᱾ ᱟᱪᱪᱷᱟ᱾ ᱢᱮᱱᱠᱷᱟᱱ ᱢᱤᱢᱤᱫᱴᱟᱝ ᱢᱚᱣᱡᱟ ᱨᱮᱱ ᱦᱚᱲ ᱢᱤᱢᱤᱫᱴᱟᱝ ᱢᱚᱣᱡᱟ ᱮᱞᱟᱠᱟ ᱦᱤᱥᱟᱹᱵ ᱛᱮᱜᱮ ᱥᱮᱸᱫᱽᱨᱟᱭᱟᱠᱚ᱾ ᱟᱫᱚ ᱟᱨ ᱢᱤᱫᱴᱤᱡ ᱚᱵᱡᱮᱠᱥᱚᱱ ᱫᱚ ᱯᱟᱲᱟᱜ ᱠᱟᱱᱟ, ᱯᱷᱚᱨᱮᱥᱴ ᱰᱤᱯᱟᱨᱴᱢᱮᱱᱴ ᱠᱷᱚᱱ ᱢᱤᱫᱴᱤᱡ ᱚᱵᱡᱮᱠᱥᱚᱱ ᱢᱟᱭᱠᱤᱝ ᱛᱮ ᱯᱨᱚᱪᱟᱨ ᱮᱫᱟ ᱠᱚ᱾ ᱚᱱᱮ ᱚᱸᱰᱮ ᱠᱤᱪᱷᱩ ᱦᱚᱲᱟᱜ ᱢᱚᱱᱮᱨᱮ ᱦᱤᱫᱤᱡ ᱦᱤᱡᱩᱜ ᱠᱟᱱᱟ ᱡᱮ ᱵᱤᱨ ᱥᱮᱸᱫᱽᱨᱟ ᱫᱚ, ᱩᱱᱠᱩᱣᱟᱜ ᱢᱚᱱᱮᱨᱮ ᱦᱩᱭᱩᱜ ᱠᱟᱱᱟ ᱡᱮ ᱵᱤᱨ ᱥᱮᱸᱫᱽᱨᱟ ᱫᱚ ᱦᱚᱭᱛᱳ ᱠᱷᱟᱹᱞᱤ ᱡᱤᱵᱽ ᱡᱤᱭᱟᱹᱞᱤ ᱥᱮᱸᱫᱽᱨᱟ ᱜᱮ ᱦᱩᱭᱩᱜᱼᱟ, ᱮᱴᱟᱜᱟᱜ ᱫᱚ ᱵᱟᱝᱟ᱾ ᱟᱨ ᱱᱩᱠᱩ ᱯᱷᱚᱨᱮᱥᱴ ᱰᱤᱯᱟᱨᱴᱢᱮᱱᱴ ᱠᱚ ᱡᱮᱦᱮᱛᱩ ᱟᱜᱼᱥᱟᱨ, ᱠᱟᱹᱯᱤ ᱮᱢᱟᱱ ᱦᱟᱛᱮ ᱥᱮᱸᱫᱽᱨᱟ ᱠᱚ ᱵᱚᱞᱚᱱ ᱠᱟᱱᱟ, ᱯᱷᱚᱨᱮᱥᱴ ᱰᱤᱯᱟᱨᱴᱢᱮᱱᱴ ᱨᱮᱱ ᱦᱚᱲ ᱠᱚ ᱢᱚᱱᱮᱭᱟᱠᱚ ᱡᱮ ᱱᱩᱠᱩ ᱫᱚ ᱡᱤᱵᱽ ᱡᱤᱭᱟᱹᱞᱤ ᱜᱮ ᱥᱮᱸᱫᱽᱨᱟ ᱠᱚᱣᱟ, ᱢᱮᱱᱠᱷᱟᱱ ᱥᱟᱱᱛᱟᱲ ᱫᱚ ᱚᱱᱟ ᱟᱜᱼᱥᱟᱨ, ᱠᱟᱹᱯᱤ ᱮᱢᱟᱱ ᱠᱚᱫᱚ ᱥᱟᱵ ᱟᱠᱚ ᱮᱭ ᱠᱟᱨᱚᱱ ᱛᱮ, ᱱᱤᱡᱮᱨᱟᱜ ᱟᱛᱛᱚᱨᱚᱠᱠᱷᱟ ᱞᱟᱹᱜᱤᱫ ᱛᱮᱜᱮ ᱚᱱᱟ ᱫᱚ ᱥᱟᱯᱟᱵ ᱫᱚ ᱫᱚᱦᱚ ᱠᱟᱜᱼᱟ ᱠᱚ᱾ ᱢᱮᱱᱠᱷᱟᱱ ᱡᱤᱵᱽ ᱡᱤᱭᱟᱹᱞᱤ ᱦᱚᱛᱛᱟ ᱞᱟᱹᱜᱤᱫ ᱥᱮ ᱡᱤᱵᱽ ᱡᱤᱭᱟᱹᱞᱤ ᱥᱮᱸᱫᱽᱨᱟ ᱞᱟᱹᱜᱤᱫ ᱚᱱᱠᱟ ᱵᱟᱠᱷᱨᱟ ᱛᱮᱫᱚ ᱵᱟᱝᱟ᱾ ᱟᱨ ᱱᱩᱠᱩ ᱥᱮᱸᱫᱽᱨᱟ ᱫᱚ ᱱᱤᱛᱚᱜ ᱫᱚ ᱡᱮᱦᱮᱛᱩ ᱥᱚᱨᱠᱟᱨᱟᱜ ᱦᱚᱸ ᱢᱤᱫᱴᱤᱡ ᱵᱟᱫᱷᱟ ᱱᱤଷᱮᱫ ᱢᱮᱱᱟᱜᱼᱟ, ᱚᱱᱟᱛᱮ ᱡᱤᱵᱽ ᱡᱤᱭᱟᱹᱞᱤ ᱥᱮᱸᱫᱽᱨᱟ ᱫᱚ ᱱᱩᱠᱩ ᱫᱚ ᱢᱚᱱᱮ ᱠᱟᱛᱮ ᱫᱚ ᱵᱟᱝ ᱠᱚ ᱩᱰᱩᱠᱚᱜ ᱠᱟᱱᱟ᱾ ᱟᱵᱚᱣᱟᱜ ᱯᱚᱨᱚᱢᱯᱚᱨᱟ ᱡᱟᱦᱟᱸ ᱢᱮᱱᱟᱜᱼᱟ ᱥᱮᱸᱫᱽᱨᱟ, ᱚᱱᱟ ᱡᱤᱭᱟᱹᱲ ᱫᱚᱦᱚ ᱞᱟᱹᱜᱤᱫ ᱥᱟᱶ ᱥᱟᱶᱛᱮ ᱵᱤᱨ ᱨᱮᱢᱟ ᱟᱹᱰᱤ ᱠᱤᱪᱷᱩ ᱥᱮᱸᱫᱽᱨᱟ᱾ ᱚᱱᱠᱟᱜᱮ ᱢᱤᱫ ᱵᱟᱨ ᱦᱚᱲ ᱥᱟᱞᱟᱜ ᱨᱚᱯᱚᱲ ᱠᱟᱛᱮ ᱤᱱᱟᱹ ᱴᱩᱠᱩ ᱜᱮ ᱵᱟᱰᱟᱭ ᱠᱤᱫᱟᱹᱧ ᱡᱮ ᱩᱱᱠᱩ ᱫᱚ ᱡᱤᱵᱽᱼᱡᱤᱭᱟᱹᱞᱤ ᱥᱮᱸᱫᱽᱨᱟ ᱫᱚ ᱵᱟᱝ ᱠᱚ ᱪᱟᱞᱟᱣ ᱟᱠᱟᱱ, ᱚᱱᱠᱟ ᱫᱚ ᱠᱤᱪᱷᱩ ᱠᱤᱪᱷᱩ ᱨᱟᱱ ᱢᱩᱨᱜᱟᱹᱱ ᱦᱟᱯᱲᱟᱢ ᱠᱚ ᱡᱟᱦᱟᱸ ᱵᱟᱰᱟᱭᱟᱠᱚ, ᱩᱱᱠᱩ ᱜᱤᱫᱽᱨᱟᱹ ᱠᱚ ᱥᱮᱬᱟ ᱦᱚᱴᱚ ᱟᱠᱚ ᱠᱟᱱᱟ ᱠᱚ, ᱨᱟᱱ ᱠᱚ ᱪᱤᱱᱦᱟᱹᱣ ᱦᱚᱴᱚ ᱟᱠᱚ ᱠᱟᱱᱟ ᱠᱚ, ᱱᱚᱣᱟ ᱫᱟᱨᱮ ᱪᱮᱫ ᱠᱟᱱᱟ, ᱱᱚᱣᱟ ᱫᱟᱨᱮ ᱠᱚ ᱪᱤᱱᱦᱟᱹᱣ ᱫᱟᱲᱮ ᱦᱚᱪᱚ ᱟᱠᱚ ᱠᱟᱱᱟ ᱠᱚ᱾ ᱥᱟᱶᱛᱮ ᱱᱚᱣᱟ ᱫᱟᱨᱮ ᱨᱮᱱᱟᱜ ᱜᱩᱱ ᱪᱮᱫ ᱦᱮᱱᱟᱜᱼᱟ, ᱱᱚᱣᱟ ᱫᱟᱨᱮ ᱨᱮᱱᱟᱜ ᱠᱟᱹᱢᱤ ᱪᱮᱫ ᱢᱮᱱᱟᱜᱼᱟ, ᱱᱚᱣᱟ ᱚᱠᱟ ᱥᱚᱢᱚᱭ ᱠᱟᱹᱢᱤ ᱨᱮ ᱞᱟᱜᱟᱣ ᱜᱟᱱᱚᱜᱼᱟ, ᱚᱱᱟ ᱠᱚ ᱥᱟᱱᱟᱢ ᱞᱮᱠᱟ ᱚᱱᱟ ᱫᱟᱨᱮ ᱥᱩᱨ ᱨᱮ ᱥᱮ ᱚᱱᱟ ᱩᱱᱠᱩ ᱜᱤᱫᱽᱨᱟᱹ ᱠᱚ ᱢᱤᱫ ᱥᱟᱶ ᱥᱟᱶᱛᱮ ᱚᱱᱟ ᱰᱟᱦᱟᱨ ᱠᱷᱚᱱ ᱱᱟᱣᱟᱱ ᱜᱤᱫᱽᱨᱟᱹ, ᱠᱟᱹᱴᱤᱡ ᱜᱤᱫᱽᱨᱟᱹ ᱠᱚ᱾ ᱟᱪᱪᱷᱟ, ᱡᱟᱢᱵᱚᱱᱤ ᱵᱚᱱᱚᱛ ᱫᱟᱢᱡᱷᱳᱲ ᱣᱮᱥᱴ ᱵᱮᱝᱜᱚᱞ ᱵᱞᱚᱠ ᱨᱮᱱ ᱥᱟᱱᱛᱟᱲ ᱠᱚᱣᱟᱜ ᱥᱮᱨᱣᱟ ᱨᱮᱱᱟᱜ ᱠᱟᱹᱢᱤ ᱠᱚ ᱪᱟᱞᱟᱜ ᱠᱟᱱᱟ᱾ ᱨᱮᱦᱮᱫ ᱥᱮᱸᱫᱽᱨᱟ ᱛᱚᱨᱟᱣᱟ ᱟᱨ ᱥᱟᱶ ᱱᱟᱦ ᱠᱚ ᱠᱚ ᱨᱮᱦᱮᱫ ᱥᱮᱸᱜᱮᱫ ᱤᱫᱤ ᱩᱨᱜᱟᱹᱱ ᱨᱮᱭᱟᱜ ᱮᱢᱟ ᱠᱚᱣᱟ ᱱᱚᱣᱟ ᱥᱮᱸᱫᱽᱨᱟ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱟᱢᱟᱵᱷᱩᱞᱟ ᱟᱹᱛᱩ ᱨᱮᱱ ᱥᱚᱵᱚᱨ ᱜᱟᱛᱟᱠ ᱨᱮᱱ ᱦᱚᱲ ᱠᱚ ᱥᱚᱨᱠᱟᱨᱤ ᱞᱮᱠᱟᱛᱮ ᱯᱟᱭᱤᱯ ᱞᱟᱭᱤᱱ ᱛᱮ ᱫᱟᱜ ᱨᱮᱱᱟᱜ ᱠᱚ ᱵᱚᱱᱫᱮᱡ ᱟᱠᱟᱫ ᱠᱚᱣᱟ᱾ ᱢᱮᱱᱠᱷᱟᱱ ᱮᱱᱛᱮ ᱨᱮᱦᱚᱸ ᱚᱠᱛᱚ ᱡᱟᱹᱱᱤᱡ ᱩᱱᱠᱩ ᱫᱟᱜ ᱵᱟᱝ ᱠᱚ ᱧᱟᱢ ᱮᱫᱟ, ᱡᱟᱦᱟᱸ ᱠᱷᱟᱹᱛᱤᱨ ᱦᱚᱲ ᱠᱚ ᱟᱹᱰᱤ ᱟᱱᱟᱴ ᱮᱴᱠᱮᱴᱚᱬᱮ ᱨᱮ ᱢᱮᱱᱟᱜ ᱠᱚᱣᱟ᱾ ᱥᱚᱵᱚᱨ ᱜᱟᱛᱟᱠ ᱨᱮᱱ ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱟᱠᱚᱣᱟᱜ ᱮᱴᱠᱮᱴᱚᱬᱮ ᱩᱥᱟᱹᱨᱟ ᱥᱟᱺᱦᱤᱡ ᱥᱚᱨᱠᱟᱨ ᱯᱟᱦᱴᱟ ᱥᱮᱫ ᱠᱷᱚᱱ ᱥᱚᱞᱦᱮ ᱨᱮᱱᱟᱜ ᱵᱚᱱᱫᱮᱡ ᱦᱟᱛᱟᱣ ᱦᱩᱭᱩᱜ ᱢᱟ᱾ লাইনে কেমন আছে জল এখন? জল নাই। তাহলে জলের সমস্যা তৈরি হচ্ছে। এই বিষয়ে প্রশাসনকে জানিয়েছিলেন? জানা হয়েছিল, তখন বলছে, "হ্যাঁ, দেবো।" আর এখনো নাই, জল নাই। কতদিন হলো এটা? 2 মাস এরকম হয়ে গেল। জল প্রথমে ভালো জল আসতেছিল, এখন আর জল আসে নাই। ওই পাইপ লাইনে? পাইপ লাইনে, হ্যাঁ। এটা কতদিন হলো? হয়ে গেল 2 মাস এরকম। 2 মাস, 3 মাস হয়ে গেছে। আর এই বিষয়ে সরকারি আধিকারিককে জানিয়েছিলে? হ্যাঁ, সবাইকে জানিয়েছিল তো, লেকিন তাও জল আসে নাই। আচ্ছা, তাহলে জল এখন কোথা থেকে খাচ্ছেন? কুয়া। ও কুয়াটা নিজের না অন্য কারোর? অন্য কারোর। ও সব দিন তুলতে দেয়? দেয়। আচ্ছা, আচ্ছা, জলের তাহলে পাইপ লাইন না হওয়ার জন্য একটু সমস্যা তৈরি হয়? ᱦᱮᱸ᱾ ᱱᱚᱣᱟ ᱫᱚ ᱡᱤᱞᱟ ᱡᱳᱡᱚᱱᱟ ᱠᱟᱱᱟ, ᱡᱟᱦᱟᱸ ᱠᱚ ᱵᱮᱱᱟᱣ ᱟᱠᱟᱫ ᱴᱟᱝᱠᱤ, ᱱᱚᱣᱟ ᱫᱚ ᱥᱯᱮᱥᱟᱞ ᱥᱚᱵᱚᱨ ᱞᱟᱹᱜᱤᱫ ᱜᱮᱠᱚ ᱵᱮᱱᱟᱣ ᱟᱠᱟᱫ ᱚᱱᱩᱥᱩᱪᱤᱛ ᱡᱚᱱᱡᱟᱛᱤ ᱵᱟᱠᱷᱨᱟ ᱛᱮ᱾ ᱢᱮᱱᱠᱷᱟᱱ ᱱᱚᱰᱮ ᱡᱟᱦᱟᱸ ᱥᱛᱷᱤᱛᱤ ᱠᱟᱱᱟ, ᱚᱸᱰᱮ ᱡᱟᱦᱟᱸ ᱡᱟᱭᱜᱟ ᱠᱟᱱᱟ, ᱟᱹᱰᱤ ᱩᱸᱪᱟ ᱱᱤᱪᱟ ᱜᱮᱭᱟ᱾ ᱚᱱᱟ ᱠᱷᱟᱹᱛᱤᱨ ᱡᱟᱦᱟᱸ ᱞᱟᱛᱟᱨ ᱥᱮᱫ ᱠᱚ ᱪᱟᱞᱟᱣ ᱟᱠᱟᱱᱟ ᱯᱟᱭᱤᱯ, ᱚᱱᱛᱮ ᱫᱚ ᱥᱟᱯᱷᱤᱥᱤᱭᱮᱱᱴ ᱜᱮᱭᱟ᱾ ᱟᱨ ᱡᱟᱦᱟᱸ ᱪᱮᱛᱟᱱ ᱥᱮᱫ ᱫᱟᱜ ᱪᱟᱞᱟᱜ ᱠᱟᱱᱟ, ᱚᱱᱛᱮ ᱫᱚ ᱠᱟᱹᱴᱤᱡ ᱠᱚᱢ ᱦᱩᱭ ᱠᱟᱱᱟ, ᱚᱱᱟ ᱫᱚ ᱦᱟᱸᱜ ᱪᱮᱛᱟᱱ ᱞᱟᱛᱟᱨ ᱨᱮᱱᱟᱜ ᱢᱟᱢᱞᱟ ᱠᱟᱱᱟ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱨᱮ ᱛᱮᱦᱮᱧ ᱟᱹᱫᱤᱵᱟᱹᱥᱤ ᱵᱷᱩᱢᱤᱡ ᱥᱚᱢᱟᱡᱽ ᱨᱮᱱ ᱦᱚᱲ ᱠᱚ ᱤᱥᱴ ᱥᱤᱝᱵᱷᱩᱢ ᱰᱤᱥᱴᱨᱤᱠᱴ ᱦᱮᱰᱠᱩᱣᱟᱴᱟᱨ ᱨᱮ ᱟᱠᱚᱣᱟᱜ ᱰᱤᱢᱟᱱᱰ ᱠᱚ ᱥᱟᱢᱟᱝ ᱠᱮᱫᱟ᱾ ᱩᱱᱠᱩᱣᱟᱜ ᱫᱟᱹᱵᱤ ᱠᱚᱫᱚ ᱛᱟᱦᱮᱸ ᱠᱟᱱᱟ ᱟᱠᱚᱣᱟᱜ ᱯᱚᱨᱚᱢᱯᱚᱨᱟ ᱥᱚᱥᱟᱥᱚᱱ ᱨᱮᱱᱟᱜ ᱢᱟᱱᱚᱛ ᱥᱟᱶᱛᱮ ᱵᱷᱩᱢᱤᱡᱽ ᱵᱷᱟᱥᱟ ᱛᱮᱦᱚᱸ ᱥᱮᱪᱮᱫ ᱨᱮᱱᱟᱜ ᱵᱚᱱᱫᱮᱡ ᱥᱚᱨᱠᱟᱨ ᱯᱟᱦᱴᱟ ᱥᱮᱫ ᱠᱷᱚᱱ ᱦᱟᱛᱟᱣ ᱦᱩᱭᱩᱜ ᱢᱟ᱾ पोटका प्रखंड से आए हैं। पारंपरिक स्वशासन गांवता, धालभूम परगना, पूर्वी सिंहभूम, झारखंड। यहाँ डीसी ऑफिस में हम लोग अपनी स्वशासन की जो व्यवस्था है, उनकी अधिकार और हक के मांग के लिए हम लोग रैली प्रदर्शन एवं ज्ञापन सौंपने के लिए हम लोग यहाँ आए हैं। जैसे कि प्रधान, मुड़ा, दिगर, सरदार, नायक, पायक, ताबेदार, नाया, देवरी, कुड़ाम देवरी, डकुआ, पाणीगिराई, शासन जगवाड़ी, जान आदि का हक अधिकार और सरकार से सम्मान राशि लेने के लिए हम लोग उन मांगों को लेकर डीसी ऑफिस के समक्ष प्रदर्शन एवं ज्ञापन सौंपा है। डीसी साहब ने कहा कि आप लोगों का जो मांग है, डिमांड है, अभी पंचायत चुनाव के बाद ही आप लोगों का जो ये मांग है, उनका काम हम लोग करेंगे, जिससे जल्द से जल्द आप लोगों को सम्मान मिल सके सरकार की ओर से। अगर सरकार नहीं देती है तो फिर अगला आंदोलन? सरकार अगर नहीं देती है तो और हम लोग एकताबद्ध होके और डीसी ऑफिस क्या, हम लोग रांची में और राज्यपाल को भी हम लोग ज्ञापन सौंपेंगे और मुख्यमंत्री को भी हम लोग याद दिलाएंगे जो आप सरकार के द्वारा बताया गया पिछले 72 जो प्रस्ताव है कैबिनेट में मंजूर किया गया और देने के लिए, लेकिन क्यों नहीं देंगे, इस मांगों को लेकर मुख्यमंत्री के पास भी जाएंगे और उसको भी ज्ञापन सौंपेंगे। पोटका प्रखंड के विभिन्न गांव से हम लोगों का जो पारंपरिक पदाधिकारीगण, जैसे ग्राम सभा मतलब प्रधान हुए, फिर आपका नाया, देवरी, डकुआ, ये पदधारी लोग आए हैं। हम लोगों का जो ग्राम सभा का जो मतलब गांव की जो स्वशासन व्यवस्था है, इसको लागू हो और इसको माने सरकार। दूसरी बात है कि हमारा भूमिज भाषा की पढ़ाई हमारे हर स्कूलों में हो और हम लोगों की जो परंपरागत जो भी चीज़ें हैं, इन सारी चीज़ों को मांगे। इन सारी चीज़ों की मांगों के लिए आज हम लोग डीसी ऑफिस में आए हैं और जरूरत पड़े तो हम लोगों को जहाँ तक जाने की जरूरत ᱟᱥᱟᱢ ᱯᱚᱱᱚᱛ ᱨᱮᱱᱟᱜ ᱟᱹᱰᱤ ᱟᱭᱢᱟ ᱴᱚᱴᱷᱟ ᱨᱮᱜᱮ ᱫᱟᱜ ᱨᱮᱱᱟᱜ ᱟᱱᱟᱴ ᱛᱟᱦᱮᱸ ᱠᱟᱱᱟ᱾ ᱟᱨ ᱟᱥᱟᱢ ᱯᱚᱱᱚᱛ ᱪᱤᱨᱟᱝ ᱦᱚᱱᱚᱛ ᱥᱟᱱᱛᱤᱯᱩᱨ ᱯᱩᱞᱤᱥ ᱯᱳᱥᱴ ᱞᱟᱛᱟᱨ ᱠᱚᱢᱚᱞᱟ ᱢᱚᱱᱫᱤᱨ ᱵᱩᱱᱫᱷᱟᱞᱠᱚᱪᱟ ᱟᱹᱛᱩ ᱨᱮ ᱥᱟᱱᱛᱟᱲ ᱠᱚ ᱯᱩᱠᱷᱨᱤ ᱨᱮᱱᱟᱜ ᱫᱟᱜ ᱧᱩ ᱠᱟᱛᱮ ᱟᱠᱚᱣᱟᱜ ᱡᱤᱭᱚᱱ ᱠᱚ ᱠᱷᱟᱸᱰᱟᱣ ᱮᱫᱟ᱾ ᱟᱨ ᱱᱚᱝᱠᱟᱱ ᱪᱤᱛᱟᱹᱨ ᱫᱚ ᱯᱟᱞᱮ ᱱᱤᱭᱟᱹ ᱢᱟᱲᱟᱝ ᱫᱚ ᱵᱟᱝ ᱧᱮᱞ ᱟᱠᱟᱱ ᱛᱟᱦᱮᱱᱟ᱾ ᱱᱤᱭᱟᱹ ᱢᱟᱲᱟᱝ ᱧᱮᱞ ᱞᱮᱱ ᱛᱟᱦᱮᱱᱟ, ᱟᱹᱰᱤ ᱟᱭᱢᱟ ᱴᱚᱴᱷᱟ ᱨᱮᱜᱮ ᱧᱩ ᱫᱟᱜ ᱨᱮᱱᱟᱜ ᱟᱱᱟᱴ ᱢᱮᱱᱟᱜ ᱨᱮᱦᱚᱸ ᱩᱱᱠᱩ 1 ᱠᱤᱞᱳᱢᱤᱴᱟᱨ, 2 ᱠᱤᱞᱳᱢᱤᱴᱟᱨ ᱪᱟᱞᱟᱣ ᱠᱟᱛᱮ ᱧᱩ ᱫᱟᱜ ᱠᱚ ᱟᱹᱜᱩᱭᱮᱫᱟ᱾ ᱢᱮᱱᱠᱷᱟᱱ ᱱᱚᱣᱟ ᱵᱩᱱᱫᱷᱟᱞᱠᱚᱪᱟ ᱟᱹᱛᱩ ᱨᱮᱱ ᱦᱚᱲ ᱠᱚ ᱟᱰᱮ ᱯᱟᱥᱮ ᱨᱮ ᱵᱷᱟᱹᱜᱤ ᱱᱟᱯᱟᱭ ᱧᱩ ᱫᱟᱜ ᱵᱟᱹᱱᱩᱜ ᱟᱠᱟᱫ ᱛᱮ ᱩᱱᱠᱩ ᱫᱚ ᱯᱩᱠᱷᱨᱤ ᱨᱮᱱᱟᱜ ᱫᱟᱜ ᱜᱮ ᱧᱩ ᱦᱩᱭᱩᱜ ᱠᱟᱱ ᱛᱟᱠᱚᱣᱟ᱾ ᱟᱫᱚ ᱛᱤᱱᱟᱹᱜ ᱫᱤᱱ ᱜᱟᱱ ᱱᱚᱝᱠᱟ ᱯᱮ ᱧᱩ ᱠᱮᱫᱟ ᱱᱚᱣᱟ ᱫᱟᱜ? ᱟᱭᱢᱟ ᱫᱤᱱ ᱦᱩᱭᱱᱟ, 4-5 ᱵᱚᱪᱷᱚᱨ ᱜᱟᱱ ᱦᱩᱭᱩᱜ ᱠᱟᱱᱟ᱾ ᱱᱚᱸᱰᱮ ᱰᱟᱹᱰᱤ ᱫᱟᱜ ᱜᱮᱞᱮ ᱤᱫᱤᱭᱮᱫᱟ, ᱥᱚᱨᱠᱟᱨ ᱱᱤᱛ ᱫᱷᱟᱹᱵᱤᱡ ᱵᱟᱭ ᱵᱮᱸᱜᱮᱫ ᱠᱟᱣᱟᱫ ᱞᱮᱭᱟ᱾ ᱰᱟᱹᱰᱤ ᱫᱟᱜ ᱞᱮ ᱡᱚᱢ ᱮᱫᱟ᱾ ᱚᱲᱟᱜ ᱫᱚ ᱜᱟᱰᱟ ᱦᱟᱱᱟ ᱥᱟᱞᱮ ᱛᱟᱞᱮ, ᱟᱨ ᱫᱚ ᱱᱤᱭᱟᱹ ᱥᱟ ᱠᱷᱚᱱ ᱫᱟᱜ ᱞᱮ ᱤᱫᱤᱭᱮᱫᱟ᱾ ᱜᱟᱰᱟ ᱨᱮ ᱫᱟᱜ ᱯᱮᱨᱮᱡ ᱞᱮᱱᱠᱷᱟᱱ ᱵᱟᱞᱮ ᱯᱟᱨᱚᱢ ᱫᱟᱲᱮᱭᱟᱜᱼᱟ᱾ ᱤᱱᱠᱟ ᱜᱮ ᱱᱤᱭᱟᱹ ᱫᱚ ᱯᱟᱨᱚᱢᱚᱜ ᱠᱟᱱᱟᱞᱮ ᱡᱟᱦᱟᱸ ᱞᱮᱠᱟᱛᱮ ᱠᱚᱥᱴᱚ ᱢᱚᱥᱴᱚ᱾ ᱨᱩᱣᱟᱹ ᱦᱟᱹᱥᱩ ᱦᱩᱭᱩᱜ ᱠᱟᱱ ᱜᱮᱭᱟ, ᱪᱮᱫ ᱮᱢ ᱢᱮᱱᱟ, ᱮᱱᱛᱮᱦᱚᱸ ᱨᱩᱣᱟᱹ ᱦᱟᱹᱥᱩ ᱦᱩᱭᱩᱜ ᱨᱮᱦᱚᱸ ᱞᱮ ᱧᱩᱭᱮᱫᱟ᱾ ᱥᱚᱨᱠᱟᱨ ᱱᱤᱛ ᱫᱷᱟᱹᱵᱤᱡ ᱵᱟᱭ ᱵᱮᱸᱜᱮᱫ ᱠᱟᱣᱟᱫ ᱞᱮᱭᱟ᱾ ᱨᱩᱣᱟᱹ ᱦᱟᱹᱥᱩ ᱦᱩᱭᱩᱜ ᱨᱮᱦᱚᱸ ᱧᱟᱢ ᱞᱮᱠᱷᱟᱡ ᱨᱟᱱ ᱞᱮ ᱡᱚᱢ ᱮᱫᱟ, ᱡᱟᱦᱟᱸ ᱞᱮᱠᱟᱛᱮ ᱠᱟᱹᱢᱤ ᱯᱚᱭᱥᱟ ᱠᱟᱛᱮ, ᱟᱨ ᱵᱟᱝᱠᱷᱟᱡ ᱫᱚ ᱮᱱᱛᱮᱫ ᱪᱮᱫ ᱮᱢ ᱢᱮᱱᱟ, ᱮᱱᱛᱮ ᱤᱱᱠᱟ ᱛᱮᱜᱮ ᱠᱚᱥᱴᱚ ᱢᱚᱥᱴᱚ ᱞᱮ ᱡᱚᱢ ᱵᱟᱲᱟᱭᱮᱫᱟ᱾ ᱰᱩᱵᱟᱹ ᱛᱮ ᱵᱟᱞᱮ ᱯᱟᱨᱚᱢ ᱫᱟᱲᱮᱭᱟᱜ ᱠᱟᱱᱟ, ᱚᱱᱟ ᱰᱩᱵᱟᱹ ᱫᱟᱜ ᱜᱮᱞᱮ ᱧᱩᱭᱮᱫᱟ᱾ ᱪᱮᱫ ᱮᱢ ᱢᱮᱱᱟ, ᱮᱱᱛᱮᱫ ᱵᱟᱢ ᱧᱩ ᱞᱮᱠᱷᱟᱡ, ᱫᱟᱜ ᱵᱟᱢ ᱧᱩ ᱞᱮᱠᱷᱟᱡ ᱵᱟᱢ ᱛᱟᱦᱮᱸ ᱫᱟᱲᱮᱭᱟᱜᱼᱟ ᱵᱟᱝ? ᱚᱱᱟ ᱰᱩᱵᱟᱹ ᱫᱟᱜ ᱜᱮᱞᱮ ᱧᱩᱭᱮᱫᱟ᱾ ᱢᱟᱱᱮ ᱰᱩᱵᱟᱹ ᱚᱠᱛᱮ? ᱦᱮᱸ, ᱰᱩᱵᱟᱹ ᱚᱠᱛᱮ ᱞᱚᱞᱚ ᱠᱟᱛᱮ ᱞᱮ ᱧᱩᱭᱮᱫᱟ, ᱞᱚᱥᱚᱫ ᱫᱟᱜ ᱠᱚ᱾ ᱪᱮᱫ ᱮᱢ ᱢᱮᱱᱟ, ᱩᱯᱟᱹᱭ ᱵᱟᱹᱱᱩᱜᱼᱟ, ᱫᱟᱜ ᱵᱟᱢ ᱧᱩ ᱞᱮᱠᱷᱟᱡ ᱢᱟ ᱵᱟᱢ ᱛᱟᱦᱮᱸ ᱫᱟᱲᱮᱭᱟᱜᱼᱟ᱾ ᱰᱩᱵᱟᱹ ᱫᱟᱜ ᱧᱩ ᱛᱮᱦᱚᱸᱢ ᱛᱟᱦᱮᱸ ᱠᱚᱜᱼᱟ ᱵᱟᱝ? ᱫᱟᱜ ᱵᱟᱝᱠᱷᱟᱡ ᱫᱚ ᱠᱟᱹᱢᱤ ᱜᱮ ᱵᱟᱝ ᱪᱟᱞᱟᱜᱼᱟ᱾ ᱨᱟᱭᱜᱚᱸᱡᱽ ᱜᱩᱨᱩᱠᱩᱞ ᱠᱚᱞᱮᱡᱽ ᱚᱯᱷ ᱮᱰᱩᱠᱮᱥᱚᱱ ᱛᱟᱭᱚᱢ ᱱᱤᱛᱚᱜ ᱥᱠᱚᱞᱟᱨᱥᱤᱯ ᱠᱟᱱᱰ ᱨᱮ ᱧᱩᱛᱩᱢ ᱡᱚᱯᱲᱟᱣ ᱮᱱᱟ ᱨᱟᱭᱜᱚᱸᱡᱽ ᱤᱭᱩᱱᱤᱵᱷᱟᱨᱥᱤᱴᱤᱭᱟᱜ ᱦᱚᱸ᱾ ᱨᱟᱭᱜᱚᱸᱡᱽ ᱤᱭᱩᱱᱤᱵᱷᱟᱨᱥᱤᱴᱤ ᱨᱮ ᱮᱴᱟᱜ ᱯᱟᱹᱴᱷᱩᱣᱟᱹ ᱩᱫᱩᱜ ᱠᱟᱛᱮ ᱯᱚᱱᱚᱛ ᱥᱚᱨᱠᱟᱨᱟᱜ ᱥᱠᱚᱞᱟᱨᱥᱤᱯ ᱨᱮᱱᱟᱜ ᱠᱟᱹᱣᱰᱤ ᱠᱚ ᱦᱟᱛᱟᱣ ᱮᱫᱟ᱾ ᱠᱟᱞᱤᱭᱟᱜᱚᱸᱡᱽ ᱨᱮᱱ ᱡᱚᱭᱟ ᱢᱩᱨᱢᱩ ᱱᱟᱦᱟᱜ ᱫᱚ ᱱᱚᱨᱛᱷ ᱵᱮᱝᱜᱚᱞ ᱢᱮᱰᱤᱠᱮᱞ ᱠᱚᱞᱮᱡᱽ ᱨᱮ ᱱᱟᱨᱥᱤᱝ ᱮ ᱯᱟᱲᱦᱟᱜ ᱠᱟᱱᱟ᱾ ᱡᱚᱭᱟ ᱫᱚ ᱠᱟᱞᱤᱭᱟᱜᱚᱸᱡᱽ ᱨᱮᱱᱟᱜ ᱢᱤᱫᱴᱟᱝ ᱥᱠᱩᱞ ᱠᱷᱚᱱ ᱩᱪᱪᱚ ᱢᱟᱫᱽᱫᱷᱚᱢᱤᱠ ᱯᱟᱥ ᱠᱟᱛᱮ ᱱᱟᱨᱥᱤᱝ ᱴᱨᱮᱱᱤᱝ ᱦᱟᱛᱟᱣ ᱞᱟᱹᱜᱤᱫ ᱥᱤᱞᱤᱜᱩᱲᱤ ᱪᱟᱞᱟᱣ ᱟᱠᱟᱱᱟ᱾ ᱢᱮᱱᱠᱷᱟᱱ ᱨᱟᱡᱽᱡᱚ ᱥᱚᱨᱠᱟᱨᱟᱜ ᱯᱳᱨᱴᱟᱞ ᱳᱭᱟᱥᱤᱥ ᱨᱮ ᱧᱮᱞᱚᱜ ᱠᱟᱱᱟ ᱟᱡ ᱫᱚ ᱨᱟᱭᱜᱚᱸᱡᱽ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱟᱱᱟᱭ ᱟᱨ ᱟᱡᱟᱜ ᱠᱟᱥᱴ ᱥᱟᱨᱴᱤᱯᱷᱤᱠᱮᱴ ᱵᱮᱵᱷᱟᱨ ᱠᱟᱛᱮ ᱥᱠᱚᱞᱟᱨᱥᱤᱯ ᱨᱮᱱᱟᱜ ᱴᱟᱠᱟ ᱠᱚ ᱦᱟᱛᱟᱣ ᱮᱫᱟ᱾ ᱟᱨ ᱱᱚᱣᱟ ᱠᱷᱚᱵᱚᱨ ᱵᱟᱰᱟᱭ ᱠᱟᱛᱮ ᱨᱟᱹᱜᱤᱭ ᱥᱚᱫᱚᱨ ᱟᱠᱟᱫᱟ ᱡᱚᱭᱟ ᱟᱡ ᱵᱟᱵᱟ ᱢᱤᱥᱛᱨᱤ ᱢᱩᱨᱢᱩ᱾ ᱩᱱᱤ ᱞᱟᱹᱭ ᱟᱠᱟᱫᱟᱭ ᱡᱮ ᱠᱟᱥᱴ ᱥᱟᱨᱴᱤᱯᱷᱤᱠᱮᱴ ᱛᱟᱦᱮᱸ ᱠᱟᱱ ᱨᱮᱦᱚᱸ ᱡᱚᱭᱟ ᱫᱚ ᱥᱠᱚᱞᱟᱨᱥᱤᱯ ᱞᱟᱹᱜᱤᱫ ᱛᱮ ᱛᱤᱥ ᱦᱚᱸ ᱵᱟᱭ ᱮᱯᱞᱟᱭ ᱟᱠᱟᱫᱟ᱾ ᱟᱨ ᱟᱡ ᱨᱮᱱ ᱠᱩᱲᱤ ᱜᱤᱫᱽᱨᱟᱹ ᱫᱚ ᱨᱟᱭᱜᱚᱸᱡᱽ ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱦᱚᱸᱭ ᱵᱟᱝ ᱠᱟᱱᱟ᱾ ᱢᱤᱥᱛᱨᱤ ᱢᱩᱨᱢᱩ ᱞᱟᱹᱭ ᱟᱠᱟᱫᱟᱭ ᱡᱮ ᱟᱡ ᱱᱚᱣᱟ ᱤᱫᱤ ᱠᱟᱛᱮ ᱚᱵᱷᱤᱡᱳᱜᱟᱭ᱾ ᱮᱴᱟᱜ ᱥᱮᱱ ᱨᱟᱭᱜᱚᱸᱡᱽ ᱤᱭᱩᱱᱤᱵᱷᱟᱨᱥᱤᱴᱤ ᱨᱮᱱ ᱨᱮᱡᱤᱥᱴᱨᱟᱨ ᱫᱩᱨᱞᱚᱵᱷ ᱥᱚᱨᱠᱟᱨ ᱞᱟᱹᱭ ᱟᱠᱟᱫᱟᱭ ᱱᱚᱣᱟ ᱵᱟᱵᱚᱛ ᱛᱮ ᱤᱭᱩᱱᱤᱵᱷᱟᱨᱥᱤᱴᱤ ᱨᱮᱱ ᱵᱷᱤᱥᱤ ᱵᱟᱰᱟᱭ ᱦᱚᱪᱚᱭᱮᱭᱟᱭ, ᱥᱟᱶᱛᱮ ᱛᱷᱟᱱᱟ ᱨᱮᱦᱚᱸ ᱚᱵᱷᱤᱡᱳᱜᱽ ᱠᱚ ᱫᱟᱭᱮᱨᱟ᱾ দাদা, আপনার নাম? আমার নাম মিস্ত্রি মুর্মু। আপনার মেয়ের নাম? জয়া মুর্মু। আপনার মেয়ে কি করে এখন? এখন নার্সিং কমপ্লিট করে এখন কম্পিটিশন এক্সামের জন্য প্রিপারেশন নিচ্ছে। কোথায় আছেন? এখন জয়পুরে। আচ্ছা, তো এই কাস্ট সার্টিফিকেট আছে আপনাদের? আছে। আপনি কোনোদিন স্কলারশিপের টাকা পেয়েছেন? না, কোনোদিন পাইনি। কি পাননি? স্কলারশিপ পাইনি। স্কলারশিপের টাকা পাননি? পাইনি। আচ্ছা, আপনার মেয়ে কি রায়গঞ্জ ইউনিভার্সিটিতে পড়াশোনা করতো? না, কোনোদিন পড়েনি। কোথায় পড়াশোনা করতো? ও কালিয়াগঞ্জ পার্বতী সুন্দরী হাই স্কুল, ওখানে 12 ক্লাস পাস করে বিএসসি নার্সিংয়ের জন্য নর্থ বেঙ্গল মেডিকেল কলেজে। মানে ইউনিভার্সিটিতে পড়েনি? না। তো এরকম আপনাদের নাম করে একজন টাকা এরকম মানে হাতিয়ে নিচ্ছে, কি বলবেন? এটা তো ঠিক না, এগুলো দুষ্টু চক্র আছে, এগুলোকে মানে অবিলম্বে গ্রেপ্তার করা উচিত। যারা অন্যের নামে জালিয়াতি করছে, এগুলোকে মানে প্রশ্রয় দেওয়া উচিত নয়। এটা প্রশাসন লেভেলকে ইমিডিয়েট দেখা উচিত, যাতে আর কোনো কেউ বঞ্চিত না হয়। আপনি কি এই বিষয় নিয়ে অভিযোগ করবেন? আমি অভিযোগ করব তো, বিডিও, ডিএম, দরকার হলে আরও উপর লেভেলে অভিযোগ করব যে এটা ঠিক হয়নি। কেন? মানে এগুলো আমরা নিজে না পেয়ে অন্যেরা নিয়ে নেবে, এটা তো ঠিক না। যারা আমরা পাওয়া হকদার, যারা আমাদের পাওয়া উচিত, না পেয়ে অন্যরা পেয়ে যাবে বা মানে একটা দুষ্টু বা দালাল চক্র এটা পেয়ে যাবে, এটা তো ঠিক না। আপনার মেয়ের সার্টিফিকেট জাল করে এটা করতে চান? এটা তো একদম মানে ক্রিমিনাল অফেন্সের মধ্যে পড়া উচিত, কারণ একজনের জাল করা নথি দিয়ে একজন যে কিছু করে নিবে, সেটা তো ঠিক না। আপনারা কি মানে যে অভিযোগ চাচ্ছেন? শাস্তি চাচ্ছি এবং অবিলম্বে গ্রেপ্তার করে শাস্তি হওয়া উচিত। আমরা আজকে একটা অভিযোগপত্র পেয়েছি, খুবই মারাত্মক অভিযোগ। আমরা মাননীয় উপাচার্য এবং অন্যান্য আধিকারিক এবং আমাদের যারা কনসার্ন পারসন আছেন তাদের সাথে কথা বলে পুলিশকে জানাবো এবং উপযুক্ত ব্যবস্থা নেব। মানে কি দেখলেন স্যার, বিষয়টা কি দেখলেন? তো একটা ভয়ানক অভিযোগ। এই ব্যাপারে আমার ঊর্ধ্বতন কর্তৃপক্ষ, মানে মাননীয় উপাচার্য, ওনাকে আমি জানাই যে এই যে ছাত্রছাত্রীদের শিডিউল কাস্ট, শিডিউল ট্রাইব ইত্যাদি সার্টিফিকেট ভারিয়ে যে একটা চক্র চলছে, আমি সেটা অভিযোগপত্র পেলাম। তো আমি মাননীয় উপাচার্যকে জানাবো এবং ওনার নির্দেশ মতো আমি পুলিশকে জানাবো বা অন্যান্য যা যা ব্যবস্থা নেবার আমরা ব্যবস্থা নেব। কি চাইছেন? দোষী ধরা পড়ুক, চক্র ধরা পড়ুক, উপযুক্ত শাস্তি হোক। কারণ ছাত্রছাত্রীদের ভবিষ্যৎ নিয়ে এইভাবে ছিনিমিনি খেলতে তো আমরা কখনোই চাইবো না। আমরা উপযুক্ত ব্যবস্থা নেব। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱫᱷᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾